ᱵᱟᱨ ᱥᱮᱨᱢᱟ ᱫᱚ ᱚᱨ ᱢᱤᱫ ᱠᱟᱛᱮ ᱠᱚᱨᱛᱟᱞ ᱞᱮᱠᱟᱧ ᱪᱷᱟᱭᱚᱝ ᱜᱚᱫ ᱠᱟᱜᱼᱟ᱾ ᱟᱢ ᱫᱚ ᱪᱮᱫ ᱪᱚᱝ ᱢᱟᱹᱱᱩ ᱵᱟᱝ ᱵᱟᱲᱟᱭᱟᱢ, ᱨᱚᱦᱚᱲ ᱜᱟᱰᱟ ᱫᱚ ᱴᱚᱨᱚᱰᱟᱝ ᱫᱚ ᱵᱟᱠᱚ ᱚᱰᱟᱣᱟ᱾ ᱟᱨ ᱱᱚᱣᱟ ᱵᱟᱲᱟᱭ ᱞᱟᱹᱜᱤᱫ ᱛᱤᱥ ᱦᱚᱸ ᱟᱞᱚᱢ ᱦᱤᱲᱤᱧᱟ᱾ ᱭᱟ ᱜᱚᱞᱤ ᱟᱹᱜᱩ ᱠᱟᱜ ᱛᱤᱧ ᱢᱮ ᱠᱟᱹᱯᱤ ᱟᱨ ᱯᱟᱸᱡᱟᱭᱟᱞᱟᱝ ᱢᱟᱹᱱᱩᱣᱟᱜ ᱪᱚᱴ ᱪᱩᱯᱤ᱾ ᱵᱮᱥ ᱞᱮᱠᱟ ᱜᱮ ᱥᱩᱴᱚᱜ ᱠᱟᱱᱟ᱾ ᱵᱮᱥ ᱧᱮᱞᱚᱜ ᱠᱟᱱᱟ ᱛᱚ? ᱦᱚᱸ, ᱵᱮᱥ ᱧᱮᱞᱚᱜ ᱠᱟᱱᱟ᱾ ᱦᱳᱭ, ᱱᱚᱣᱟ ᱡᱮᱠᱮᱴ ᱦᱳᱣᱟᱭᱤᱴ ᱠᱟᱞᱟᱨ ᱟᱨ ᱚᱱᱟ ᱠᱷᱟᱹᱛᱤᱨ ᱤᱧ ᱢᱮᱛᱟᱢ ᱠᱟᱱᱟ, ᱵᱟᱯᱞᱟᱜ ᱢᱮ ᱞᱚᱜᱚᱱ ᱫᱷᱟᱨᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱦᱚᱞᱟ ᱡᱟᱦᱟᱸ ᱞᱮᱠᱟ ᱡᱟᱢᱥᱮᱫᱽᱯᱩᱨ ᱠᱷᱚᱱ ᱞᱮ ᱛᱟᱦᱮᱸ ᱞᱮᱱᱟ ᱞᱮ, ᱨᱩᱣᱟᱹᱲ ᱠᱟᱱᱟ ᱞᱮ᱾ ᱱᱤᱛᱚᱝ ᱦᱩᱭᱩᱜ ᱠᱟᱱᱟ 12-1 ᱵᱟᱡᱟᱜ ᱠᱟᱱᱟ᱾ ᱠᱟᱨᱚᱱ ᱛᱮᱠᱚ ᱚᱲᱟᱜ ᱨᱮ ᱵᱟᱥᱠᱮ ᱫᱟᱠᱟ ᱛᱟᱦᱮᱸ ᱞᱮᱱᱠᱷᱟᱱ ᱵᱟᱥᱠᱮ ᱫᱟᱠᱟ ᱞᱮ ᱯᱞᱟᱱ ᱠᱮᱜᱼᱟ, ᱱᱩᱭᱟᱜ ᱵᱩᱫᱷᱤ ᱠᱟᱱᱟ᱾ ᱱᱩᱭᱮ ᱢᱮᱱ ᱠᱮᱜᱼᱟ ᱵᱟᱥᱠᱮ ᱫᱟᱠᱟ ᱵᱚᱱ ᱡᱚᱢ ᱛᱚᱨᱟᱭᱟ᱾ ᱛᱚ ᱵᱟᱥᱠᱮ ᱫᱟᱠᱟ ᱠᱚ ᱡᱚᱢ ᱠᱟᱛᱮ ᱵᱟᱨᱤᱯᱟᱫᱟ ᱱᱟᱦᱟᱜ ᱤᱧ ᱥᱮᱱᱚᱜ ᱞᱟᱹᱜᱤᱫ᱾ ᱮᱠᱪᱩᱭᱮᱞᱤ ᱦᱚᱞᱟ ᱧᱤᱫᱟᱹ ᱜᱚᱴᱟ ᱵᱟᱞᱮ ᱡᱟᱹᱯᱤᱫ ᱟᱠᱟᱫ, ᱱᱩᱭ ᱫᱚ ᱜᱚᱴᱟ ᱧᱤᱫᱟᱹᱭ ᱡᱟᱹᱯᱤᱫᱮᱜᱼᱟ, ᱜᱚᱴᱟ ᱥᱤᱧᱮ ᱡᱟᱹᱯᱤᱫᱮᱜᱼᱟ᱾ ᱛᱚ ᱪᱮᱫ ᱵᱟᱢ ᱡᱟᱹᱯᱤᱫ ᱟᱠᱟᱫ? ᱦᱮᱸ᱾ ᱟᱨ ᱱᱚᱰᱮ ᱱᱚᱣᱟ ᱫᱚ ᱠᱚᱨᱚᱱ ᱛᱟᱠᱚ ᱠᱟᱠᱟ ᱚᱲᱟᱜ ᱠᱟᱱᱟ᱾ ᱠᱚᱨᱚᱱ ᱛᱟᱠᱚ ᱚᱲᱟᱜ ᱦᱟᱱᱛᱮ ᱨᱮ ᱢᱤᱫᱴᱟᱝ ᱢᱮᱱᱟᱜᱼᱟ, ᱚᱱᱟ ᱫᱚ ᱢᱟᱲᱟᱝ ᱦᱚᱸ ᱵᱞᱚᱜ ᱨᱮ ᱫᱮᱠᱷᱟᱣᱟᱫ ᱯᱮ ᱛᱟᱦᱮᱱᱤᱧ᱾ ᱱᱚᱣᱟ ᱦᱚᱸ ᱠᱚᱨᱚᱱ, ᱱᱚᱣᱟ ᱦᱚᱸ ᱠᱚᱨᱚᱱ᱾ ᱪᱮᱫ ᱦᱚᱸ ᱵᱟᱝᱟ᱾ ᱟᱨ ᱠᱚᱨᱚᱱ ᱟᱭᱳ ᱤᱧ ᱥᱟᱞᱟᱜ ᱧᱟᱯᱟᱢ ᱥᱟᱱᱟ ᱞᱮᱫᱮᱭᱟ, ᱵᱟᱴ ᱵᱟᱹᱱᱩᱜ ᱮᱭᱟ, ᱵᱟᱹᱫᱽ ᱛᱮ ᱥᱮᱱ ᱟᱠᱟᱱᱟᱭ᱾ ᱟᱨ ᱛᱚ ᱱᱮᱠᱥᱴ ᱴᱟᱭᱤᱢ ᱱᱟᱦᱟᱜ ᱤᱧ ᱦᱤᱡᱩᱜᱼᱟ ᱱᱟᱦᱟᱜ, ᱧᱟᱯᱟᱢᱟᱹᱧ᱾ ᱱᱤᱛᱚᱝ ᱵᱟᱥᱠᱮ ᱫᱟᱠᱟ ᱡᱚᱢ ᱠᱟᱛᱮ ᱮᱠᱪᱩᱭᱮᱞᱤ ᱵᱷᱤᱢᱚ ᱯᱟᱜᱽᱞᱟ ᱛᱟᱠᱚ ᱧᱟᱯᱟᱢᱚᱜ ᱠᱚ ᱦᱤᱡᱩᱜ ᱠᱟᱱᱟ, ᱴᱮᱞᱮᱱᱴᱮᱰ ᱵᱷᱤᱢᱚ ᱯᱟᱜᱽᱞᱟ᱾ ᱥᱮᱛᱟᱜ ᱠᱚ ᱯᱷᱳᱱ ᱟᱹᱫᱤᱧ ᱛᱟᱦᱮᱸᱫ, ᱢᱤᱛᱟᱹᱧ ᱠᱟᱱᱟ ᱠᱚ, "ᱫᱟᱫᱟ, ᱟᱢ ᱥᱟᱶ ᱜᱤᱫᱽᱨᱟᱹ ᱧᱟᱯᱟᱢ ᱥᱟᱱᱟᱭᱮᱫ ᱠᱚᱣᱟ᱾" ᱛᱚ ᱢᱮᱛᱟᱫ ᱠᱚᱣᱟᱧ, "ᱴᱷᱤᱠ ᱜᱮᱭᱟ, ᱦᱤᱡᱩᱜ ᱯᱮ, ᱧᱟᱯᱟᱢ ᱟᱵᱚᱱ᱾" ᱟᱨ ᱛᱮᱦᱮᱧ, ᱢᱟᱱᱮ, ᱦᱚᱞᱟ ᱩᱱᱟᱹᱜ ᱯᱟᱹᱲᱦᱩᱣᱟᱹᱭᱮᱱᱟᱹᱧ, ᱡᱟᱹᱯᱤᱫ ᱠᱮᱫ ᱫᱤᱱ ᱪᱷᱟᱲᱟ ᱞᱩᱜᱽᱲᱤ ᱵᱟᱹᱧ ᱥᱟᱯᱷᱟ ᱞᱮᱜᱼᱟ᱾ ᱛᱮᱦᱮᱧ ᱞᱩᱜᱽᱲᱤ ᱥᱟᱯᱷᱟ ᱨᱮᱭᱟᱜ ᱢᱮᱱᱟᱜᱼᱟ, ᱢᱮᱱᱠᱷᱟᱱ ᱜᱩᱴᱟᱹ ᱵᱟᱡᱟᱣ ᱮᱱ ᱜᱮ, ᱛᱤᱱ ᱡᱚᱠᱷᱟᱜ ᱥᱟᱯᱷᱟᱜᱼᱟ, ᱛᱤᱱ ᱡᱚᱠᱷᱟᱜ ᱨᱚᱦᱚᱲᱚᱜᱼᱟ᱾ ᱟᱨ ᱜᱟᱯᱟ ᱨᱟᱸᱪᱤᱧ ᱥᱮᱱᱚᱜᱼᱟ, ᱚᱸᱰᱮ ᱠᱷᱚᱱ ᱨᱟᱸᱪᱤ ᱠᱷᱚᱱ ᱫᱩᱢᱠᱟ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱵᱟᱴ ᱵᱷᱩᱵᱽᱱᱮᱥᱚᱨ ᱨᱮ ᱢᱤᱫᱴᱟᱝ ᱠᱟᱹᱢᱤ ᱦᱮᱡ ᱟᱠᱟᱱᱟ, ᱚᱸᱰᱮ ᱠᱷᱚᱱᱟᱜ ᱤᱧ ᱥᱮᱱᱚᱜᱼᱟ᱾ ᱛᱚ ᱞᱟᱸᱜᱟ ᱪᱟᱵᱟᱭᱮᱱᱟᱹᱧ᱾ ᱴᱷᱤᱠ ᱜᱮᱭᱟ, ᱫᱟᱠᱟᱧ ᱡᱚᱢ ᱞᱮᱜᱮ᱾ ᱜᱟᱯᱟ ᱫᱚ ᱱᱟᱦᱟᱜ ᱨᱟᱸᱪᱤ ᱫᱚ ᱤᱧ ᱥᱮᱱᱚᱜ ᱠᱟᱱ ᱜᱮᱭᱟ᱾ ᱟᱨ ᱴᱷᱤᱠ ᱜᱮᱭᱟ, ᱱᱚᱰᱮ ᱫᱟᱠᱟ ᱱᱟᱦᱟᱜ ᱞᱮ ᱡᱚᱢᱮᱜᱼᱟ᱾ ᱟᱨ ᱫᱷᱚᱨᱚ ᱩᱛᱩᱧ ᱞᱟᱹᱭ ᱟᱯᱮᱭᱟ, ᱩᱛᱩ ᱨᱮᱭᱟᱜ ᱤᱱᱴᱨᱳᱰᱟᱠᱥᱚᱱ ᱫᱚ ᱚᱠᱚᱭ ᱮᱢᱟ? ᱠᱚᱨᱚᱱ᱾ ᱟᱨ ᱱᱚᱛᱮ ᱢᱤᱫᱴᱟᱝ ᱤᱧ ᱮᱢᱟ, ᱱᱚᱣᱟ ᱫᱚ ᱫᱮᱥᱤ ᱪᱟᱣᱞᱮ ᱠᱟᱱᱟ᱾ ᱫᱮᱥᱤ ᱪᱟᱣᱞᱮ ᱫᱟᱠᱟ ᱟᱹᱰᱤ ᱫᱤᱱ ᱯᱚᱨᱮᱧ ᱡᱚᱢᱟ᱾ ᱱᱚᱣᱟ ᱫᱚ ᱢᱩᱞᱟᱹ ᱟᱲᱟᱜ᱾ ᱪᱟᱥ ᱪᱟᱣᱞᱮ ᱫᱟᱠᱟ᱾ ᱦᱳᱭ᱾ ᱟᱪᱪᱷᱟ, ᱞᱟᱹᱭ ᱢᱮ, ᱪᱮᱫ ᱪᱮᱫ ᱩᱛᱩᱢ ᱮᱢ ᱟᱠᱟᱫ ᱞᱮᱭᱟ? ᱩᱛᱩ ᱯᱚᱨᱮ ᱚᱱᱟ ᱢᱮᱱᱟᱜᱼᱟ, ᱪᱟᱴᱱᱤ ᱢᱮᱱᱟᱜᱼᱟ, ᱱᱚᱣᱟ ᱫᱚ ᱦᱟᱣ ᱪᱟᱴᱱᱤ ᱢᱮᱱᱟᱜᱼᱟ᱾ ᱱᱚᱣᱟ ᱫᱚ, ᱚᱱᱟ ᱪᱮᱫ ᱠᱟᱱᱟ ᱞᱟᱹᱭ ᱢᱮᱥᱮ? ᱪᱮᱫ? ᱠᱟᱭᱨᱟ ᱢᱟᱡᱟ ᱟᱪᱟᱨ ᱠᱟᱱᱟ᱾ ᱠᱟᱭᱨᱟ ᱢᱟᱡᱟ ᱟᱪᱟᱨ᱾ ᱥᱤᱵᱤᱞ ᱧᱚᱜ ᱵᱩᱡᱷᱟᱹᱜᱼᱟ, ᱤᱭᱟᱹ ᱧᱚᱜ ᱪᱮᱫ ᱞᱮᱠᱟ ᱪᱚᱝ, ᱳᱠᱮ, ᱢᱚᱛᱞᱚᱵ ᱵᱮᱥ ᱜᱮ ᱵᱩᱡᱷᱟᱹᱜᱼᱟ᱾ ᱳᱠᱮ, ᱱᱮᱠᱥᱴ᱾ ᱟᱢᱲᱟ᱾ ᱱᱚᱣᱟ ᱫᱚ ᱟᱯᱮ ᱫᱚ ᱜᱮᱰᱮ ᱵᱤᱞᱤ ᱯᱮ ᱢᱮᱛᱟᱜ ᱠᱟᱱᱟ᱾ ᱚᱠᱚᱭ? ᱟᱞᱮ ᱫᱚ ᱟᱸᱫᱷᱨᱟ ᱢᱚᱴᱟ ᱠᱚ ᱢᱮᱛᱟᱜᱼᱟ᱾ ᱨᱟᱡᱮᱱᱫᱨᱚ ᱥᱮᱫ ᱫᱚᱠᱚ ᱢᱮᱱᱟ ᱜᱮᱰᱮ ᱵᱤᱞᱤ, ᱟᱨ ᱟᱞᱮ ᱱᱚᱰᱮ ᱫᱚᱠᱚ ᱢᱮᱱᱟ ᱤᱭᱟᱹ ᱜᱮ, ᱟᱞᱮ ᱥᱮᱫ ᱦᱚᱸ ᱜᱮᱰᱮ ᱵᱤᱞᱤ ᱜᱮᱠᱚ ᱢᱮᱛᱟᱜᱼᱟ᱾ ᱛᱚ ᱥᱯᱮᱥᱟᱞᱤ ᱟᱢᱲᱟ ᱠᱚ ᱟᱹᱰᱤ ᱫᱤᱱ ᱯᱚᱨᱮᱧ ᱡᱚᱢᱮᱜᱼᱟ᱾ ᱟᱯᱷᱨᱤᱠᱟ ᱠᱷᱚᱱ ᱱᱚᱣᱟ ᱠᱚᱜᱮᱧ ᱢᱤᱥᱮᱫ ᱛᱟᱦᱮᱸᱫ᱾ ᱡᱟᱦᱳ, ᱠᱚᱨᱚᱱ, ᱟᱹᱰᱤ ᱟᱹᱰᱤ ᱥᱟᱨᱦᱟᱣ᱾ ᱥᱩᱠᱟᱹ ᱦᱚᱸ ᱤᱭᱟᱹ ᱠᱟᱱᱟ, ᱥᱩᱠᱟᱹ ᱠᱚ ᱢᱮᱥᱟ ᱠᱟᱱᱟ ᱪᱮ? ᱦᱟᱹᱠᱩ ᱠᱚ ᱢᱮᱥᱟ ᱠᱟᱱᱟ ᱛᱚ? ᱵᱟᱥ᱾ ᱛᱮᱦᱮᱧᱟᱜ ᱫᱚ ᱤᱧᱟᱹᱜ ᱫᱚ ᱱᱤᱭᱩ ᱤᱭᱟᱨ ᱥᱮᱞᱤᱵᱨᱮᱥᱚᱱ ᱦᱩᱭᱩᱜ ᱠᱟᱱᱟ᱾ ᱱᱚᱣᱟ ᱫᱚ ᱵᱮᱨᱮᱞ ᱢᱟᱹᱨᱤᱪ᱾ ᱦᱚᱲ ᱠᱚ ᱱᱟᱦᱟᱜ ᱵᱚᱱ ᱟᱸᱥ ᱦᱚᱪᱚ ᱠᱚᱣᱟ, ᱟᱞᱚ ᱯᱮ ᱟᱸᱥᱚᱜᱼᱟ, ᱦᱮᱸ? ᱡᱚᱡᱚ ᱡᱤᱱᱤᱥ ᱫᱚ ᱟᱸᱥ᱾ ᱛᱚ ᱱᱚᱣᱟ ᱚᱠᱚᱭ, ᱤᱧ thank you, thank you. ᱟᱢ ᱦᱳᱭ, ᱱᱩᱭᱟᱜ ᱟᱭᱰᱤᱭᱟ ᱜᱮ ᱢᱮᱱ ᱠᱮᱜᱼᱟ, ᱵᱟᱥᱠᱮ ᱫᱟᱠᱟ ᱵᱚᱱ ᱡᱚᱢ ᱛᱚᱨᱟᱭᱟ᱾ ᱛᱚ ᱴᱷᱤᱠ ᱜᱮᱭᱟ, ᱡᱚᱢ ᱞᱮᱜᱮ ᱵᱚᱱ᱾ ᱟᱨ ᱚᱸᱰᱮ ᱟᱞᱮ ᱡᱟᱦᱟᱸ ᱴᱷᱮᱱ ᱵᱟᱨᱤᱯᱟᱫᱟ ᱨᱮ ᱟᱞᱮ ᱫᱚ ᱠᱤᱨᱤᱧ ᱪᱟᱣᱞᱮ ᱞᱮ ᱡᱚᱢᱮᱜᱼᱟ ᱥᱮ, ᱟᱫᱚ ᱚᱱᱟ ᱫᱚ ᱵᱟᱭ ᱥᱤᱵᱤᱞᱟ᱾ ᱟᱨ ᱦᱚᱞᱟ ᱠᱷᱚᱱ ᱫᱚ ᱥᱚᱠᱛᱚ ᱥᱚᱠᱛᱚᱧ ᱡᱚᱢᱮᱜᱼᱟ ᱠᱟᱹᱴᱤᱡ, ᱟᱫᱚ ᱢᱚᱴᱟ ᱧᱚᱜᱚᱜ ᱟᱹᱧ ᱦᱟᱸᱜ᱾ ᱪᱮᱫ ᱞᱮᱠᱟ? ᱛᱚ ᱫᱟᱠᱟ ᱠᱚ ᱡᱚᱢ ᱵᱟᱲᱟ ᱠᱟᱛᱮ ᱵᱟᱨᱤᱯᱟᱫᱟ ᱞᱮ ᱥᱮᱱ ᱞᱮᱱ ᱜᱮ, ᱛᱟᱨᱯᱚᱨᱮ ᱱᱟᱦᱟᱜ ᱟᱵᱚ ᱵᱚᱱ ᱨᱚᱯᱚᱲᱟ᱾ ᱧᱟᱯᱟᱢ ᱟᱵᱚᱱ ᱵᱷᱤᱢ ᱥᱟᱞᱟᱜ᱾ ᱛᱚ ᱛᱮᱦᱮᱧ ᱟᱡᱟᱜ ᱰᱟᱭᱞᱚᱜ ᱵᱚᱱ ᱟᱸᱡᱚᱢ ᱧᱚᱜᱟ, ᱤᱧ ᱜᱮ ᱵᱷᱤᱢ᱾ ᱡᱚᱛᱚ ᱤᱧ ᱡᱚᱢᱟ ᱤᱧ ᱫᱚ᱾ ᱟᱢᱲᱟ, ᱟᱢᱲᱟᱧ ᱡᱚᱢᱟ, ᱟᱢᱲᱟ᱾ ᱚᱱᱟ ᱟᱢᱲᱟ ᱥᱩᱠᱟᱹ ᱫᱚ ᱱᱚᱣᱟ ᱟᱪᱟᱨ ᱤᱭᱟᱹ ᱢᱮ᱾ ᱴᱨᱟᱭ ᱢᱮ᱾ ᱚᱱᱟ ᱠᱚᱫᱚ ᱤᱭᱟᱹ᱾ ᱯᱩᱨᱟᱹ ᱵᱟᱹᱫᱽ ᱠᱟᱹᱢᱤ ᱦᱮᱡ ᱟᱠᱟᱱ ᱞᱮᱠᱟᱧ ᱴᱷᱤᱠᱟᱹ ᱜᱚᱫ ᱠᱮᱫᱟ᱾ ᱵᱟᱥᱭᱟᱢ ᱫᱟᱠᱟ ᱵᱮ? ᱵᱟᱥᱭᱟᱢ ᱫᱟᱠᱟ? ᱦᱳᱭ᱾ ᱡᱚᱢ ᱦᱩᱭ ᱠᱮᱜᱼᱟᱹᱧ, ᱵᱟᱲᱟᱭ ᱜᱮ ᱛᱟᱦᱮᱱ ᱠᱤᱧ ᱵᱟᱥᱠᱮ ᱫᱟᱠᱟ ᱡᱚᱢ ᱯᱚᱨᱮ ᱫᱚ ᱡᱟᱹᱯᱤᱫ ᱚᱰᱚᱠᱚᱜ ᱜᱮᱭᱟ᱾ ᱚᱱᱟ ᱠᱷᱟᱹᱛᱤᱨ ᱯᱞᱟᱱ ᱞᱟᱜᱟᱣ ᱠᱟᱛᱮ ᱤᱧ ᱫᱚ ᱞᱚᱜᱚᱱ ᱞᱚᱜᱚᱱᱤᱧ ᱡᱚᱢ ᱠᱮᱜᱼᱟ, ᱟᱠᱚ ᱫᱚ ᱡᱩᱴᱤᱡ ᱫᱟᱠᱟ ᱠᱚ ᱡᱚᱢᱮᱜᱼᱟ᱾ ᱟᱫᱚ ᱱᱤᱛᱚᱜ ᱫᱚ 10 ᱠᱷᱚᱱ 20 ᱢᱤᱱᱤᱴ ᱟᱠᱚ ᱨᱮᱰᱤ ᱵᱷᱤᱛᱟᱹᱨ ᱤᱧ 10-20 ᱢᱤᱱᱤᱴ ᱤᱧ ᱡᱟᱹᱯᱤᱫᱟ ᱟᱨ ᱠᱚ ᱦᱚᱦᱚ ᱵᱮᱨᱮᱫ ᱤᱧᱟ ᱱᱟᱦᱟᱜ, ᱟᱨ ᱦᱚᱦᱚ ᱵᱮᱨᱮᱫ ᱤᱧ ᱜᱮᱭᱟ ᱠᱚ, ᱪᱮᱫᱟᱜ ᱥᱮ ᱵᱩᱫᱽᱫᱷᱤ ᱞᱟᱜᱟᱣ ᱠᱟᱛᱮ ᱦᱮᱡ ᱠᱟᱛᱮ ᱱᱚᱣᱟ ᱡᱚᱛᱚ ᱱᱟᱦᱟᱜ ᱵᱚᱦᱚᱜ ᱞᱟᱛᱟᱨᱤᱧ ᱫᱚᱦᱚ ᱠᱟᱜᱼᱟ ᱟᱨ ᱡᱚᱛᱚ ᱞᱩᱜᱽᱲᱤ ᱛᱟᱠᱚ, ᱟᱨ ᱟᱠᱚ ᱠᱚ ᱵᱟᱝ ᱦᱚᱦᱚ ᱠᱟᱛᱮ ᱵᱟᱠᱚ ᱤᱫᱤ ᱫᱟᱲᱮᱭᱟᱜᱼᱟ᱾ ᱜᱟᱹᱰᱤ ᱪᱟᱹᱵᱤ ᱫᱚ ᱯᱚᱠᱮᱴ ᱨᱤᱧ ᱫᱚᱦᱚ ᱠᱟᱜᱼᱟ᱾ ᱛᱚ ᱡᱟᱹᱯᱤᱫ ᱧᱚᱜᱟ ᱵᱚᱱ᱾ ᱤᱧ ᱡᱚᱠᱷᱚᱱ ᱜᱮ ᱴᱟᱭᱤᱢ ᱤᱧ ᱧᱟᱢᱟ, ᱠᱟᱹᱴᱤᱡ 10 ᱢᱤᱱᱤᱴ ᱵᱟᱠᱷᱨᱟᱧ ᱧᱟᱢ ᱠᱷᱟᱱ ᱡᱟᱹᱯᱤᱫ ᱜᱮ ᱨᱮᱥᱴ ᱤᱧ ᱦᱟᱛᱟᱣ ᱜᱮᱭᱟ, ᱪᱮᱫᱟᱜ ᱥᱮ ᱜᱟᱹᱰᱤ ᱛᱮ ᱥᱮᱱᱚᱜ ᱥᱚᱢᱚᱭ ᱠᱚᱨᱮ ᱦᱚᱸ᱾ ᱟᱨ ᱠᱷᱟᱹᱞᱤ ᱴᱟᱭᱤᱢ ᱥᱯᱮᱥ ᱛᱚ ᱴᱟᱭᱤᱢ ᱫᱚ ᱵᱟᱹᱧ ᱣᱮᱥᱴᱟ, ᱡᱟᱦᱟᱸ ᱴᱷᱮᱱ ᱜᱤᱧ ᱤᱱᱵᱷᱮᱥᱴ ᱵᱟᱲᱟᱭ ᱜᱮᱭᱟ, ᱫᱤᱢᱟᱜᱽ ᱡᱟᱹᱥᱛᱤᱧ ᱞᱟᱜᱟᱣᱟ᱾ ᱵᱟᱴ ᱢᱤᱫ ᱫᱷᱟᱣ ᱢᱤᱫ ᱫᱷᱟᱣ ᱱᱚᱝᱠᱟ ᱜᱮ ᱴᱟᱭᱤᱢ ᱛᱤᱧ, ᱤᱧᱟᱹᱜ ᱚᱱᱟ ᱪᱤᱯᱮᱥᱴ ᱫᱤᱢᱟᱜᱽ ᱞᱟᱜᱟᱣ ᱠᱷᱟᱹᱛᱤᱨ ᱛᱮ ᱟᱹᱰᱤ ᱜᱟᱱ ᱴᱟᱭᱤᱢ ᱛᱤᱧ ᱣᱮᱥᱴᱚᱜᱼᱟ᱾ ᱵᱟᱴ ᱫᱷᱚᱨᱚ ᱵᱷᱟᱵᱤ ᱯᱮ ᱱᱤᱛᱚᱜ ᱤᱧ ᱡᱟᱹᱯᱤᱫᱟ, ᱵᱟᱹᱜᱤ ᱦᱚᱴᱚᱣᱟᱹᱧᱟ ᱠᱚ, ᱪᱟᱵᱟᱭᱮᱱᱟ᱾ ᱠᱤᱱᱛᱩ ᱚᱱᱟ ᱠᱷᱟᱹᱛᱤᱨ ᱫᱤᱢᱟᱜᱽ ᱤᱧ ᱞᱟᱜᱟᱣ ᱠᱮᱫ, ᱪᱟᱹᱵᱤ ᱫᱚ ᱯᱚᱠᱮᱴ ᱤᱧ ᱫᱚᱦᱚ ᱠᱟᱜᱼᱟ ᱟᱨ ᱡᱚᱛᱚ ᱞᱩᱜᱽᱲᱤ ᱛᱟᱠᱚᱧ ᱵᱚᱦᱚᱜ ᱥᱮᱫ ᱤᱧ ᱵᱚᱦᱚᱜ ᱠᱟᱜ ᱟᱹᱧ᱾ ᱵᱟᱭ ᱵᱟᱭ᱾ ᱵᱟᱭ ᱵᱟᱭ᱾ ᱦᱤᱨᱳ ᱴᱟᱭᱤᱢ ᱪᱟᱵᱟᱭᱮᱱᱟ ᱛᱟᱢ, ᱱᱤᱛᱚᱝ ᱫᱚ ᱵᱟᱹᱫᱽ ᱠᱟᱹᱢᱤ ᱥᱮᱱᱚᱜ ᱢᱮ᱾ ᱱᱤᱛᱚᱝ ᱫᱚ ᱪᱟᱥ ᱠᱟᱹᱢᱤ ᱥᱮᱱᱚᱜ ᱢᱮ᱾ ᱪᱮᱫ ᱞᱮᱠᱟ? ᱵᱷᱟᱹᱜᱤ ᱜᱮᱛᱚ? ᱵᱷᱟᱹᱜᱤ ᱜᱮ᱾ ᱡᱚᱦᱟᱨ, ᱡᱚᱦᱟᱨ᱾ ᱫᱟᱫᱟ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱢᱤᱫ ᱦᱚᱲ ᱚᱠᱟᱭᱮᱱᱟ? ᱡᱚᱦᱟᱨ, ᱡᱚᱦᱟᱨ᱾ ᱥᱳ ᱯᱷᱟᱭᱱᱟᱞᱤ ᱱᱚᱰᱮ ᱡᱚᱛᱚ ᱦᱚᱲ ᱠᱚ ᱥᱮᱴᱮᱨ ᱟᱠᱟᱱᱟ᱾ ᱮᱠᱪᱩᱭᱮᱞᱤ ᱥᱮᱛᱟᱜ ᱠᱚ ᱯᱷᱳᱱ ᱟᱫᱤᱧ ᱛᱟᱦᱮᱸᱫ, ᱦᱤᱡᱩᱜ ᱢᱮ᱾ ᱚᱠᱚᱭ ᱫᱚ, ᱱᱩᱭ ᱜᱮ ᱵᱷᱤᱢᱚ ᱥᱮ? ᱦᱳᱭ᱾ ᱡᱚᱛᱚ ᱵᱷᱤᱰᱤᱭᱳ ᱫᱚᱯᱮ ᱧᱮᱞ ᱟᱠᱟᱫᱼᱟ, ᱚᱞᱢᱳᱥᱴ ᱡᱚᱛᱚᱧ ᱧᱮᱞ ᱟᱠᱟᱫᱼᱟ᱾ ᱟᱨ ᱟᱹᱰᱤ ᱵᱷᱟᱹᱜᱤ ᱠᱚ ᱠᱟᱹᱢᱤ ᱠᱟᱱᱟ᱾ ᱨᱚᱯᱚᱲ ᱵᱟᱲᱟ ᱧᱚᱜ ᱞᱮᱱ ᱜᱮᱞᱮ, ᱛᱟᱨᱯᱚᱨᱮ ᱱᱟᱦᱟᱜ ᱵᱞᱚᱜᱤᱝ ᱟᱹᱧ᱾ ᱛᱚ ᱟᱠᱚ ᱜᱤᱧ ᱠᱩᱞᱤ ᱠᱚᱣᱟ, ᱱᱤᱡᱮᱨ ᱱᱤᱡᱮᱨ ᱩᱯᱨᱩᱢ ᱞᱟᱹᱭ ᱯᱮ, ᱦᱮᱸ? ᱦᱳᱭ᱾ ᱞᱟᱹᱭ ᱢᱮ᱾ ᱠᱮᱨᱮᱠᱴᱟᱨ ᱦᱚᱸ, ᱟᱢᱟᱜ ᱱᱤᱡᱮᱨ ᱧᱩᱛᱩᱢ ᱟᱨ ᱠᱮᱨᱮᱠᱴᱟᱨ ᱧᱩᱛᱩᱢ ᱦᱚᱸ᱾ ᱟᱢᱟᱜ᱾ ᱞᱟᱹᱭ ᱢᱮ᱾ ᱞᱟᱹᱭ ᱛᱟᱢ ᱟᱢᱟᱜ ᱧᱩᱛᱩᱢ᱾ ᱟᱢᱟᱜ ᱧᱩᱛᱩᱢ᱾ ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱱᱩᱨᱟᱢ ᱦᱟᱸᱥᱫᱟ᱾ ᱟᱨ ᱤᱧ ᱫᱚ ᱥᱩᱴᱤᱝ ᱨᱮᱫᱚ ᱴᱟᱹᱲᱩ ᱥᱴᱟᱨ ᱢᱟᱱᱩ ᱫᱟᱫᱟ᱾ ᱟᱨ ᱟᱢ? ᱤᱧ ᱫᱚ ᱦᱩᱭᱩᱜ ᱠᱟᱹᱱᱟᱹᱧ ᱵᱟᱝ, ᱟᱢ ᱡᱟᱦᱟᱸ ᱞᱮᱠᱟ ᱵᱷᱤᱰᱤᱭᱳ ᱨᱮ ᱤᱱᱴᱨᱳᱰᱟᱠᱥᱚᱱ ᱮᱢ ᱢᱟ, ᱚᱱᱠᱟ ᱮᱢ ᱢᱮᱥᱮ᱾ ᱵᱟᱥ, ᱵᱟᱥ, ᱵᱷᱤᱰᱤᱭᱳ ᱞᱮᱠᱟ ᱜᱮ᱾ ᱤᱧ ᱫᱚ ᱦᱩᱭᱩᱜ ᱠᱟᱹᱱᱟᱹᱧ ᱵᱷᱤᱢᱚ ᱯᱟᱜᱽᱞᱟ᱾ ᱦᱮᱸ᱾ ᱟᱨ ᱵᱷᱤᱰᱤᱭᱳ ᱠᱚᱨᱮ ᱦᱚᱸ ᱵᱷᱤᱢᱚ ᱯᱟᱜᱽᱞᱟ ᱜᱮᱠᱚ ᱦᱚᱦᱚ ᱵᱟᱲᱟᱭᱤᱧᱟ᱾ ᱧᱩᱛᱩᱢ ᱛᱟᱢ ᱫᱚ ᱵᱷᱤᱢᱚ? ᱦᱳᱭ, ᱧᱩᱛᱩᱢ ᱦᱩᱭᱩᱜ ᱠᱟᱱᱟ ᱵᱷᱤᱢᱚ ᱴᱩᱰᱩ᱾ ᱵᱷᱤᱢᱚ ᱴᱩᱰᱩ᱾ ᱟᱪᱪᱷᱟ, ᱟᱨ ᱟᱢᱟᱜ ᱫᱚ? ᱤᱧ ᱫᱚ ᱜᱚᱞᱤ ᱢᱩᱨᱢᱩ, ᱟᱨ ᱵᱷᱤᱰᱤᱭᱳ ᱠᱚᱨᱮ ᱫᱚ ᱧᱩᱛᱩᱢ ᱛᱤᱧ ᱫᱚ ᱜᱚᱞᱤ᱾ ᱜᱚᱞᱤ᱾ ᱦᱳᱭ, ᱜᱚᱞᱤ᱾ ᱟᱪᱪᱷᱟ, ᱟᱪᱪᱷᱟ᱾ ᱳᱠᱮ, ᱳᱠᱮ᱾ ᱥᱳ, ᱢᱟᱱᱮ, ᱟᱹᱵᱤᱱᱤᱧ ᱠᱩᱞᱤ ᱵᱮᱱᱟ, ᱱᱩᱠᱩ ᱜᱤᱫᱽᱨᱟᱹ ᱯᱩᱭᱞᱩ ᱚᱠᱟ ᱨᱮᱵᱤᱱ, ᱢᱟᱱᱮ, ᱪᱮᱫ ᱞᱮᱠᱟ ᱨᱮᱵᱤᱱ ᱥᱤᱞᱮᱠᱴ ᱠᱮᱫ ᱠᱚᱣᱟ? ᱪᱮᱫ ᱞᱮᱠᱟ ᱟᱭᱰᱤᱭᱟ ᱪᱮᱫ ᱞᱮᱠᱟ ᱨᱮ ᱦᱮᱡ ᱮᱱᱟ ᱡᱮ ᱱᱚᱝᱠᱟ? ᱟᱪᱪᱷᱟ, ᱟᱫᱚ ᱱᱩᱠᱩ ᱫᱚ ᱱᱟᱦᱟᱜ, ᱱᱩᱠᱩ ᱢᱟ ᱟᱞᱮ ᱯᱟᱠᱷᱟᱯᱟᱠᱷᱤ ᱟᱹᱛᱩ ᱨᱮᱱ ᱜᱤᱫᱽᱨᱟᱹ ᱠᱟᱱ ᱜᱮᱭᱟ ᱠᱚ ᱢᱮᱱ ᱞᱮᱠᱷᱟᱱ᱾ ᱟᱨ ᱱᱩᱠᱩ ᱢᱤᱫ ᱡᱚᱠᱷᱟ ᱯᱟᱠᱷᱟᱯᱟᱠᱷᱤ ᱤᱧ ᱤᱭᱩᱴᱩᱵᱽ ᱵᱤᱥᱚᱭ ᱪᱮᱫ ᱠᱟᱱᱟ ᱤᱧ ᱡᱚᱠᱷᱚᱱ ᱵᱟᱹᱧ ᱵᱟᱲᱟᱭ ᱛᱟᱦᱮᱸᱫ᱾ ᱤᱧ ᱵᱟᱲᱟᱭ ᱛᱟᱦᱮᱸᱫ ᱢᱤᱫᱴᱮᱱ ᱪᱮᱱᱮᱞ ᱨᱮ ᱵᱷᱤᱰᱤᱭᱳ ᱚᱠᱟ ᱞᱮᱠᱟᱱ ᱦᱚᱲ ᱠᱚ ᱧᱮᱞ ᱫᱟᱲᱮᱭᱟᱜᱼᱟ᱾ ᱟᱨ ᱟᱫᱚ ᱤᱱᱟᱹ ᱯᱚᱨᱮ ᱢᱤᱫᱴᱮᱱ ᱵᱷᱤᱰᱤᱭᱳᱧ ᱵᱮᱱᱟᱣ ᱠᱟᱛᱮᱧ ᱯᱚᱠᱟᱣ ᱞᱮᱫᱼᱟ᱾ ᱱᱚᱣᱟ ᱠᱚ ᱵᱤᱥᱚᱭ ᱩᱱᱟᱹᱜ ᱵᱟᱹᱧ ᱵᱟᱲᱟᱭ ᱛᱟᱦᱮᱸᱫ, ᱥᱩᱴᱤᱝ ᱞᱟᱭᱤᱱ ᱤᱧ DOP ᱵᱟᱲᱟᱭᱟᱹᱧ, ᱮᱰᱤᱴ᱾ ᱟᱨ ᱤᱱᱟᱹ ᱯᱚᱨᱮ ᱢᱮᱱᱟ ᱵᱟᱝ, ᱤᱧ ᱦᱚᱸ ᱢᱤᱫᱴᱮᱱ ᱪᱮᱱᱮᱞᱤᱧ ᱵᱮᱱᱟᱣᱟ᱾ ᱟᱨ ᱢᱤᱫᱴᱮᱱ ᱪᱮᱱᱮᱞᱤᱧ ᱵᱮᱱᱟᱣ ᱠᱮᱫᱼᱟ ᱱᱟᱦᱟᱜ, ᱠᱤᱭᱟᱹ ᱡᱷᱟᱨᱱᱟ ᱯᱨᱚᱰᱟᱠᱥᱚᱱ ᱤᱧᱟᱹᱜ ᱧᱩᱛᱩᱢ, ᱪᱮᱱᱮᱞ ᱵᱟᱲᱟᱭ ᱟᱠᱟᱫ ᱜᱮᱭᱟ ᱯᱮ᱾ ᱟᱫᱚ ᱚᱱᱟᱨᱮ ᱯᱚᱠᱟᱣ ᱠᱟᱛᱮ ᱢᱤᱫᱴᱤᱡ ᱯᱩᱭᱞᱩ ᱥᱴᱳᱨᱤ ᱱᱩᱠᱩᱣᱟᱜ ᱛᱟᱦᱮᱸ ᱠᱟᱱᱟ ᱫᱩᱞᱟᱹᱲ ᱯᱟᱜᱽᱞᱟ᱾ ᱫᱩᱞᱟᱹᱲ ᱯᱟᱜᱽᱞᱟ ᱛᱟᱦᱮᱸ ᱠᱟᱱᱟ᱾ ᱤᱱᱟᱹ ᱯᱚᱨᱮ ᱚᱱᱟ ᱵᱮᱱᱟᱣᱮᱱᱟ ᱯᱟᱨᱴ 1, ᱯᱟᱨᱴ 2, ᱯᱟᱨᱴ 3 ᱞᱮ ᱥᱮᱴᱮᱨ ᱠᱮᱫ ᱨᱮᱦᱚᱸ ᱢᱟᱱᱮ ᱵᱷᱤᱭᱩ ᱴᱳᱴᱟᱞ ᱵᱟᱹᱪᱩᱜ ᱟᱹᱱᱤᱡ᱾ ᱵᱷᱤᱭᱩ ᱵᱟᱹᱪᱩᱜ ᱟᱹᱱᱤᱡ᱾ ᱤᱱᱟᱹ ᱯᱚᱨᱮ ᱞᱮ ᱢᱮᱱᱟ ᱪᱮᱫ ᱪᱤᱠᱟᱹᱭᱮᱱᱟ? ᱦᱚᱸ ᱫᱮᱠᱷᱤᱭᱟ ᱵᱮᱱᱟᱣ ᱟᱵᱚᱱ᱾ ᱛᱚ 4 ᱥᱮ ᱡᱟᱣ 3 ᱢᱤᱫᱴᱟᱝ ᱵᱟᱹᱞᱤᱧ ᱴᱷᱤᱠᱟᱹ, ᱢᱤᱫᱴᱟᱝ ᱵᱷᱟᱭᱨᱟᱞ ᱮᱱᱟ ᱚᱱᱠᱟ ᱨᱮ, ᱠᱚᱢᱮᱱᱴ ᱠᱚᱨᱮ ᱟᱹᱰᱤ ᱵᱮᱥ ᱦᱮᱡ ᱮᱱᱟ, ᱵᱟᱝ ᱞᱟᱹᱭ ᱠᱮᱫᱼᱟ ᱠᱚ, ᱱᱚᱣᱟ ᱜᱮ ᱠᱚᱱᱴᱤᱱᱤᱭᱩ ᱯᱮ᱾ ᱟᱨ ᱟᱹᱰᱤ ᱵᱮᱥ ᱵᱩᱡᱷᱟᱹᱜ ᱠᱟᱱᱟ ᱥᱴᱳᱨᱤ, ᱠᱟᱹᱴᱤᱡ ᱠᱟᱹᱴᱤᱡ ᱜᱤᱫᱽᱨᱟᱹ ᱱᱚᱝᱠᱟ ᱠᱚ ᱮᱠᱴᱤᱝ ᱮᱫᱟ, ᱟᱹᱰᱤ ᱨᱟᱹᱥᱠᱟᱹ ᱵᱩᱡᱷᱟᱹᱜ ᱠᱟᱱᱟ ᱧᱮᱞ ᱠᱟᱛᱮ᱾ ᱴᱷᱤᱠ ᱜᱮᱭᱟ, ᱚᱸᱰᱮ ᱠᱷᱚᱱ ᱞᱮ ᱠᱚᱱᱴᱤᱱᱤᱭᱩ ᱠᱮᱜᱼᱟ᱾ ᱛᱟᱨᱯᱚᱨᱮ ᱱᱩᱭ ᱱᱟᱦᱟᱜ ᱵᱷᱤᱢᱚ ᱯᱟᱜᱽᱞᱟ, ᱚᱱᱟ ᱨᱮᱫᱚ ᱤᱧᱟᱹᱜ ᱵᱷᱤᱞᱤᱭᱟᱱ ᱠᱮᱨᱮᱠᱴᱟᱨ ᱨᱮᱫᱚ ᱛᱟᱦᱮᱸ ᱠᱟᱱᱟ᱾ ᱟᱹᱰᱤ ᱵᱮᱥ ᱦᱩᱭᱱᱟ, ᱦᱚᱲ ᱦᱚᱸ ᱵᱮᱥ ᱠᱚ ᱥᱟᱯᱳᱨᱴ ᱠᱮᱫ ᱞᱮᱭᱟ, ᱡᱚᱛᱚ ᱦᱚᱲ ᱜᱚᱴᱟ ᱵᱟᱜᱟᱱ ᱠᱷᱚᱱ ᱥᱟᱯᱳᱨᱴ ᱧᱟᱢ ᱮᱱᱟ᱾ ᱤᱱᱟᱹ ᱯᱚᱨᱮ ᱞᱮ ᱠᱚᱨᱟᱣ ᱠᱮᱜᱼᱟ ᱵᱷᱤᱢᱚ ᱯᱟᱜᱽᱞᱟ ᱦᱚᱸ ᱧᱩᱛᱩᱢ ᱮᱱᱟ, ᱢᱤᱫᱴᱮᱡ ᱠᱚ ᱴᱷᱤᱠᱟᱹ ᱠᱮᱫᱟ ᱟᱵᱚ ᱤᱱᱰᱟᱥᱴᱨᱤ ᱢᱮᱱᱠᱷᱟᱱ ᱦᱩᱰᱤᱧ ᱜᱮ ᱛᱟᱵᱚᱱᱟ᱾ ᱦᱩᱰᱤᱧ ᱵᱷᱤᱛᱤᱨ ᱨᱮᱦᱚᱸ ᱟᱹᱰᱤ ᱜᱟᱱ ᱦᱚᱲ ᱯᱟᱠᱟᱯᱟᱠᱤ 80-90% ᱦᱚᱲ ᱠᱚ ᱪᱤᱱᱦᱟᱹᱣ ᱠᱮᱫ ᱞᱮᱭᱟ᱾ ᱟᱨ ᱤᱱᱟᱹ ᱯᱚᱨᱮ ᱟᱞᱮ ᱦᱚᱸ ᱠᱟᱹᱴᱤᱡ ᱞᱮ ᱨᱟᱹᱥᱠᱟᱹ ᱧᱚᱜ ᱮᱱᱟ᱾ ᱵᱮᱱᱟᱣ ᱠᱮᱜᱼᱟ ᱞᱮ ᱵᱷᱤᱰᱤᱭᱳ ᱱᱚᱝᱠᱟ ᱜᱮ᱾ ᱤᱱᱟᱹ ᱯᱚᱨᱮ ᱟᱫᱚ ᱤᱧ ᱵᱷᱟᱹᱵᱤ ᱠᱮᱜᱼᱟ, ᱵᱟᱝᱟ, ᱯᱨᱚᱯᱷᱮᱥᱚᱱᱟᱞ ᱢᱮᱱ ᱞᱮᱠᱷᱟᱱ ᱦᱟᱸᱜ ᱟᱵᱚ ᱱᱤᱛᱚᱜ ᱡᱟᱦᱟᱸᱭ ᱦᱤᱨᱳ ᱦᱤᱨᱳᱭᱤᱱ ᱢᱮᱱᱟᱜ ᱠᱚᱣᱟ ᱤᱱᱰᱟᱥᱴᱨᱤ ᱨᱮ, ᱩᱱᱠᱩ ᱠᱚ ᱤᱫᱤ ᱠᱟᱛᱮ ᱵᱮᱱᱟᱣ ᱞᱟᱹᱜᱤᱫ ᱟᱞᱮ ᱦᱚᱸ ᱠᱩᱨᱩᱢᱩᱴᱩ, ᱴᱟᱠᱟ ᱯᱩᱭᱥᱟᱹ ᱠᱚ ᱵᱟᱹᱪᱩᱜ ᱟᱹᱱᱤᱡ᱾ ᱛᱚ ᱠᱚᱥᱴᱚ ᱢᱚᱴᱚ ᱪᱮᱥᱴᱟ ᱠᱟᱛᱮ ᱮᱴᱟᱜ ᱯᱨᱚᱰᱩᱥᱟᱨ ᱠᱚ ᱥᱟᱵ ᱠᱟᱛᱮ ᱱᱩᱠᱩ ᱞᱟᱹᱜᱤᱫ ᱠᱤᱪᱷᱤ ᱜᱟᱱ ᱥᱤᱱ ᱞᱮ ᱵᱮᱱᱟᱣ ᱠᱮᱫ ᱡᱮ ᱩᱱᱠᱩ ᱯᱨᱚᱯᱷᱮᱥᱚᱱᱟᱞ ᱮᱠᱴᱚᱨ ᱥᱟᱞᱟᱜ ᱠᱟᱹᱢᱤ ᱞᱟᱹᱜᱤᱫ ᱫᱟᱣ ᱠᱚ ᱧᱟᱢᱟ᱾ ᱛᱚ ᱵᱮᱱᱟᱣ ᱠᱟᱛᱮ ᱡᱟᱦᱟᱸ ᱰᱚᱞᱤ ᱠᱚ ᱯᱟᱹᱨᱥᱤ ᱠᱚ ᱥᱟᱞᱟᱜ ᱡᱟᱦᱟᱸ, ᱟᱨ ᱱᱩᱠᱤᱱ ᱠᱤᱱ ᱠᱚᱨᱟᱣ ᱠᱮᱫ, ᱤᱱᱟᱹ ᱯᱚᱨᱮ ᱠᱚ ᱪᱤᱱᱦᱟᱹᱣ ᱵᱟᱲᱟ ᱧᱚᱜ ᱠᱮᱫ ᱞᱮᱭᱟ᱾ ᱟᱫᱚ ᱱᱤᱛᱚᱜ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱨ ᱛᱮᱦᱮᱧᱟᱜ ᱱᱚᱰᱮ ᱟᱞᱮ ᱟᱹᱵᱤᱱ ᱴᱷᱮᱱ ᱥᱮᱴᱮᱨ ᱨᱮᱱᱟᱜ ᱠᱟᱨᱚᱱ ᱦᱩᱭᱩᱜ ᱠᱟᱱᱟ, ᱟᱨ ᱱᱩᱠᱩ ᱠᱚ ᱢᱮᱱ ᱠᱮᱜᱼᱟ, ᱵᱟᱝᱟ, ᱟᱹᱵᱤᱱ ᱟᱯᱷᱨᱤᱠᱟ ᱥᱮᱱ ᱯᱚᱨᱮ ᱟᱹᱵᱤᱱᱟᱜ ᱵᱷᱤᱰᱤᱭᱳ ᱟᱹᱰᱤ ᱵᱷᱟᱭᱨᱟᱞ ᱮᱱᱟ᱾ ᱢᱟᱲᱟᱝ ᱫᱚ ᱟᱵᱚ ᱵᱚᱱ ᱪᱤᱱᱦᱟᱹᱯ ᱞᱮᱱ ᱛᱟᱦᱮᱸᱫ, ᱟᱫᱚ ᱛᱷᱚᱲᱤ ᱱᱟᱦᱟᱜ ᱱᱩᱠᱩ ᱢᱟ ᱵᱟᱠᱚ ᱪᱤᱱᱦᱟᱹᱯ᱾ ᱟᱵᱚ ᱢᱟ ᱢᱮᱱ ᱞᱮᱠᱷᱟᱱ ᱡᱮ ᱠᱮᱢᱮᱨᱟ ᱢᱟᱲᱟᱝ ᱨᱮ ᱢᱤᱫᱴᱤᱡ ᱦᱤᱨᱳᱭ ᱛᱟᱦᱮᱱᱟ, ᱠᱮᱢᱮᱨᱟ ᱛᱟᱭᱚᱢ ᱨᱮ ᱠᱤᱪᱷᱩ ᱜᱟᱱ ᱦᱤᱨᱳ ᱛᱟᱦᱮᱱᱟ᱾ ᱠᱮᱢᱮᱨᱟ ᱛᱟᱭᱚᱢ ᱨᱮᱫᱚ ᱱᱟᱦᱟᱜ ᱟᱵᱚ ᱠᱤ ᱨᱟᱡᱮᱱᱫᱨᱚ ᱫᱟ ᱞᱮᱠᱟᱱ ᱠᱚ ᱟᱨ ᱟᱵᱚ ᱠᱚ ᱞᱮᱠᱟᱱ ᱠᱚ, ᱟᱵᱚ ᱫᱚ ᱱᱟᱦᱟᱜ ᱚᱱᱠᱟ ᱫᱚ ᱵᱟᱠᱚ ᱪᱤᱱᱦᱟᱹᱣ ᱵᱚᱱᱟ᱾ ᱡᱮ ᱟᱵᱚ ᱵᱟᱝ ᱥᱚᱛᱭᱚᱢ, ᱰᱚᱞᱤ, ᱥᱟᱹᱜᱩᱱ ᱠᱤ ᱡᱟᱦᱟᱸᱭ ᱜᱮ ᱦᱤᱨᱳ ᱠᱚ ᱦᱩᱭᱱᱟ, ᱩᱱᱠᱩ ᱠᱚ ᱪᱤᱱᱦᱟᱹᱣᱮᱫ ᱠᱚᱣᱟ᱾ ᱛᱚ ᱚᱱᱟ ᱞᱮᱠᱟᱛᱮ ᱟᱫᱚᱧ ᱢᱮᱱ ᱠᱮᱫᱟ, ᱵᱟᱝ, ᱱᱩᱠᱩ ᱦᱚᱸ ᱠᱟᱹᱴᱤᱡ ᱠᱟᱹᱴᱤᱡ ᱩᱱᱠᱩ ᱥᱟᱞᱟᱜ ᱫᱟᱣ ᱮᱢᱟ ᱠᱚ ᱠᱷᱟᱱ ᱫᱚ ᱠᱟᱹᱴᱤᱡ ᱦᱚᱲ ᱠᱚ ᱪᱤᱱᱦᱟᱹᱣ ᱧᱚᱜ ᱠᱚᱣᱟ᱾ ᱟᱫᱚ ᱱᱩᱠᱩ ᱠᱚ ᱢᱮᱱ ᱠᱮᱫᱟ, ᱵᱟᱝᱟ, ᱟᱹᱰᱤ ᱪᱚᱨᱚᱠ ᱩᱱᱠᱤᱱᱟᱜ ᱵᱷᱤᱰᱤᱭᱳ ᱱᱤᱛᱚᱜ ᱡᱮ ᱞᱚᱵᱚᱫᱟ ᱛᱟᱹᱠᱤᱱ ᱫᱚ ᱚᱠᱚᱭ ᱠᱟᱱᱟ ᱠᱤᱱ? ᱩᱱᱠᱤᱱ ᱢᱟ ᱟᱞᱵᱚᱢ ᱦᱚᱸ ᱵᱟᱹᱠᱤᱱ ᱠᱚᱨᱟᱣ ᱟᱠᱟᱫ᱾ ᱟᱨ ᱱᱩᱠᱤᱱ ᱫᱚ ᱚᱠᱚᱭ ᱠᱟᱱᱟ ᱠᱤᱱ? ᱟᱹᱰᱤ ᱜᱟᱱ ᱦᱚᱲ ᱠᱚ ᱪᱤᱱᱦᱟᱹᱣᱮᱫ ᱠᱤᱱᱟ᱾ ᱤᱱᱟᱹ ᱯᱚᱨᱮ ᱱᱚᱜᱼᱚᱭ ᱡᱮ ᱨᱤᱥᱮᱱᱴ ᱯᱨᱳᱜᱨᱟᱢ ᱵᱟᱝ ᱦᱩᱭᱱᱟ ᱦᱚᱫᱚᱜᱚᱲ ᱰᱮᱢ, ᱚᱸᱰᱮᱱᱟᱜ ᱵᱷᱞᱚᱜ ᱵᱷᱤᱰᱤᱭᱳ ᱨᱮᱦᱚᱸ ᱱᱩᱠᱩ ᱠᱚ ᱧᱮᱞ ᱟᱠᱟᱫ ᱠᱤᱱᱟ᱾ ᱚᱠᱚᱭ ᱠᱟᱱᱟ ᱠᱤᱱ? ᱩᱱᱤ ᱢᱟ ᱟᱯᱷᱨᱤᱠᱟ ᱥᱮᱫ ᱨᱮ ᱛᱟᱦᱮᱸ ᱠᱟᱱᱟ, ᱩᱱᱤ ᱮᱴᱟᱜ ᱞᱮᱠᱟᱱ ᱦᱚᱲ ᱥᱟᱞᱟᱜ ᱮ ᱧᱮᱞᱚᱜ ᱠᱟᱱᱟ ᱵᱷᱤᱰᱤᱭᱳ, ᱱᱚᱰᱮ ᱟᱨᱦᱚᱸ ᱥᱮᱴᱮᱨ ᱟᱠᱟᱱᱟ, ᱩᱱᱤ ᱫᱚ ᱵᱟᱠᱚ ᱵᱟᱲᱟᱭ ᱟᱠᱟᱫ ᱴᱷᱟᱹᱣᱠᱟᱹ ᱚᱠᱟ ᱨᱮᱱ ᱠᱟᱱᱟᱭ᱾ ᱴᱷᱤᱠ ᱜᱮᱭᱟ, ᱱᱩᱭ ᱫᱚ ᱟᱵᱚᱱᱤᱡ ᱦᱚᱲ ᱜᱮ, ᱫᱟᱫᱟ ᱦᱚᱲ ᱠᱟᱱ ᱜᱮᱭᱟᱭ, ᱥᱩᱨ ᱨᱮᱜᱮ ᱢᱮᱱᱟᱭᱟ, ᱵᱟᱨᱤᱯᱟᱫᱟ ᱨᱮ ᱱᱤᱛᱚᱜ ᱫᱚ ᱢᱮᱱᱟᱜ ᱟᱠᱟᱫᱮᱭᱟ᱾ ᱟᱨ ᱛᱚᱵᱮ ᱵᱚ ᱪᱟᱞᱟᱜᱼᱟ, ᱟᱫᱚ ᱩᱱᱤ ᱥᱟᱞᱟᱜ ᱞᱮ ᱵᱷᱤᱰᱤᱭᱳ ᱠᱟᱹᱴᱤᱡ ᱞᱮ ᱵᱮᱱᱟᱣ ᱧᱚᱜᱟ᱾ ᱟᱪᱪᱷᱟ, ᱟᱪᱪᱷᱟ᱾ ᱤᱫᱤ ᱞᱮᱢᱮ ᱚᱸᱰᱮ ᱟᱫᱚ᱾ ᱟᱨ ᱱᱩᱠᱩ ᱢᱮᱱ ᱦᱩᱭᱱᱟ, ᱱᱩᱠᱩ ᱢᱤᱫᱴᱮᱡ ᱨᱤᱡᱤᱱ ᱠᱚ ᱥᱟᱵᱮᱫ ᱠᱷᱟᱱ ᱟᱹᱞᱤᱧ ᱦᱚᱸ ᱵᱮᱥ ᱵᱟᱹᱞᱤᱧ ᱵᱩᱡᱷᱟᱹᱣᱮᱫᱼᱟ᱾ ᱛᱚ ᱴᱟᱴᱠᱟ ᱜᱮ ᱯᱨᱳᱜᱨᱟᱢ ᱠᱚᱫᱚ ᱵᱟᱭ ᱛᱟᱦᱮᱸ ᱠᱟᱱᱟ, ᱟᱹᱵᱤᱱᱟᱜ ᱱᱚᱢᱵᱚᱨ ᱟᱹᱞᱤᱧ ᱴᱷᱮᱱ ᱵᱟᱝ ᱛᱟᱦᱮᱸ ᱠᱟᱱᱟ᱾ ᱥᱚᱛᱭᱚᱢ ᱥᱮᱛᱟᱜ ᱨᱤᱧ ᱯᱷᱳᱱ ᱟᱫᱮᱭᱟ, ᱩᱨᱢᱤᱞᱟᱧ ᱯᱷᱳᱱ ᱟᱫᱮᱭᱟ, ᱵᱟᱭ ᱩᱴᱷᱟᱹᱣ ᱞᱮᱫᱟ, ᱥᱚᱛᱭᱚᱢᱤᱧ ᱯᱷᱳᱱ ᱟᱫᱮᱭᱟ᱾ ᱟᱪᱪᱷᱟ, ᱵᱟᱝᱟ, ᱤᱢᱟᱹᱧ ᱢᱮᱥᱮ ᱩᱱᱤᱭᱟᱜ ᱱᱚᱢᱵᱚᱨ᱾ ᱮᱢᱟᱫᱤᱧ ᱛᱮ ᱠᱚᱱᱴᱟᱠᱴ ᱠᱮᱫ ᱵᱮᱱᱟ, ᱢᱮᱱᱫᱟ, "ᱴᱷᱤᱠ ᱜᱮᱭᱟ, ᱛᱚᱵᱮ ᱯᱷᱟᱸᱠᱟ ᱜᱮᱭᱟ, ᱢᱟ ᱨᱮᱰᱤᱜ ᱯᱮ, ᱪᱟᱞᱟᱜ ᱟᱵᱚ ᱟᱫᱚ᱾" ᱢᱮᱱᱫᱟ, "ᱵᱟᱝᱟ, ᱟᱞᱮ ᱩᱱᱤ ᱥᱟᱞᱟᱜ ᱵᱷᱤᱰᱤᱭᱳ ᱞᱮ ᱵᱮᱱᱟᱣ ᱜᱮᱭᱟ, ᱪᱟᱞᱟᱜ ᱟᱞᱮ᱾" ᱟᱫᱚ ᱟᱪᱪᱷᱟ, ᱟᱹᱰᱤ ᱵᱮᱥᱤᱧ ᱵᱩᱡᱷᱟᱹᱣ ᱠᱮᱫᱼᱟ᱾ ᱮᱠᱪᱩᱭᱮᱞᱤ ᱱᱚᱣᱟ ᱢᱟᱲᱟᱝ ᱨᱮᱜᱮ ᱤᱧᱟᱹᱜ ᱮᱠᱥᱯᱮᱠᱴᱮᱥᱚᱱ ᱛᱟᱦᱮᱸ ᱞᱮᱱᱟ, ᱟᱯᱷᱨᱤᱠᱟ ᱥᱮᱱᱚᱜ ᱢᱟᱲᱟᱝ ᱨᱮ ᱢᱤᱫ ᱫᱷᱟᱣ ᱧᱟᱯᱟᱢᱟ ᱱᱩᱠᱩ ᱥᱟᱞᱟᱜ᱾ ᱦᱮᱸ᱾ ᱟᱞᱮ ᱫᱤᱱ ᱜᱮ ᱯᱟᱞᱩ ᱠᱚ ᱟᱞᱮ ᱫᱩᱲᱩᱵ ᱠᱟᱛᱮ ᱵᱷᱤᱰᱤᱭᱳ ᱞᱮ ᱧᱮᱞᱟ, ᱟᱨ ᱡᱟᱦᱟᱸ ᱟᱯᱮ ᱮᱰᱤᱴᱤᱝ ᱟᱨ ᱡᱟᱦᱟᱸ ᱚᱱᱟ ᱮᱱᱟᱨᱡᱤ ᱞᱮᱵᱮᱞ ᱱᱩᱠᱩ ᱮᱠᱴᱤᱝ ᱨᱮ ᱢᱮᱱᱟᱜᱼᱟ, ᱟᱨ ᱡᱟᱦᱟᱸ ᱮᱠᱥᱮᱱ ᱥᱤᱠᱩᱭᱮᱱᱥ ᱠᱚᱦᱚᱸ ᱠᱚ ᱠᱚᱨᱟᱣᱟ, ᱦᱳᱭᱛᱳ ᱟᱵᱚ ᱴᱷᱮᱱ ᱵᱮᱥ ᱚᱱᱠᱟ, ᱢᱟᱱᱮ ᱮᱠᱞᱟ ᱛᱮ ᱟᱹᱵᱤᱱ ᱵᱤᱱ ᱠᱟᱹᱢᱤ ᱠᱟᱱᱟ, ᱰᱤᱳᱯᱤ ᱵᱟᱹᱱᱩᱜ ᱠᱚᱣᱟ, ᱵᱮᱥ ᱮᱰᱤᱴᱟᱨ ᱵᱟᱹᱱᱩᱜ ᱠᱚᱣᱟ, ᱵᱟᱴ ᱡᱟᱦᱟᱸ ᱜᱮ ᱟᱯᱮ ᱠᱚ ᱠᱟᱹᱢᱤ ᱠᱟᱱᱟ, ᱱᱩᱠᱩᱣᱟᱜ ᱮᱠᱴᱤᱝ ᱟᱨ ᱠᱟᱴ ᱴᱩ ᱠᱟᱴ, ᱡᱟᱦᱟᱸ ᱚᱱᱟ ᱯᱷᱟᱭᱤᱴ ᱥᱤᱱ ᱠᱚ ᱱᱩᱭᱮ ᱠᱚᱨᱟᱣ ᱛᱟᱦᱮᱸᱫ, ᱟᱹᱰᱤ ᱵᱷᱟᱹᱜᱤ ᱛᱟᱭ ᱢᱮᱱᱟᱜᱼᱟ᱾ ᱟᱨ ᱞᱳ ᱵᱟᱡᱮᱴ ᱛᱮ ᱡᱟᱦᱟᱸ ᱵᱮᱱᱟᱜ ᱠᱟᱱᱟ, ᱟᱹᱰᱤ ᱵᱷᱟᱹᱜᱤ ᱯᱮ ᱠᱟᱹᱢᱤ ᱠᱟᱱᱟ᱾ ᱟᱨ ᱤᱧ ᱩᱭᱤᱥ ᱯᱮᱭᱟᱹᱧ ᱟᱯᱮ ᱡᱚᱛᱚ ᱦᱚᱲ, ᱟᱨ ᱟᱯᱮ ᱡᱟᱦᱟᱸ ᱩᱱᱠᱩ ᱜᱤᱫᱽᱨᱟᱹ, ᱟᱨᱦᱚᱸ ᱠᱩᱲᱤ ᱜᱤᱫᱽᱨᱟᱹ ᱠᱚᱦᱚᱸ ᱠᱚ ᱠᱟᱹᱢᱤ ᱠᱟᱱᱟ, ᱩᱱᱠᱩᱣᱟᱜ ᱯᱷᱤᱭᱩᱪᱟᱨ ᱨᱮ ᱢᱟᱲᱟᱝ ᱥᱮᱫ, ᱟᱹᱰᱤ ᱢᱟᱲᱟᱝ ᱥᱮᱫ ᱥᱮᱱᱚᱜ ᱯᱮ᱾ ᱟᱨ ᱱᱩᱠᱩ ᱪᱤᱱᱦᱟᱹᱣ ᱡᱟᱣᱨᱟ ᱠᱮᱫ ᱠᱚᱣᱟ᱾ ᱦᱳᱭ, ᱱᱩᱠᱩ ᱫᱚ ᱤᱧ ᱠᱷᱚᱱ ᱦᱚᱸ ᱦᱤᱴ ᱜᱮᱭᱟ, ᱤᱧ ᱠᱷᱚᱱ ᱢᱟᱲᱟᱝ ᱱᱩᱠᱩ ᱫᱚ ᱦᱤᱴ ᱜᱮᱭᱟ ᱠᱚ᱾ ᱵᱷᱤᱢᱚ ᱯᱟᱜᱽᱞᱟ ᱢᱮᱱ ᱞᱮᱠᱷᱟᱱ ᱠᱚ᱾ ᱛᱚ ᱚᱱᱟᱜᱤᱧ ᱢᱮᱱᱟ, ᱟᱯᱮ ᱞᱟᱭᱤᱯᱷ ᱨᱮ ᱟᱹᱰᱤ ᱢᱟᱲᱟᱝ ᱥᱮᱫ ᱛᱟᱵᱚᱱ ᱥᱮᱱᱚᱜ ᱯᱮ᱾ ᱟᱨ ᱟᱯᱮ ᱨᱮᱱ ᱡᱟᱦᱟᱸ ᱟᱭᱳ ᱵᱟᱵᱟ ᱠᱚᱦᱚᱸ ᱢᱮᱥᱮᱡᱽ ᱤᱧ ᱮᱢᱟ ᱠᱚᱣᱟ ᱡᱮ ᱱᱩᱠᱩ ᱠᱟᱹᱴᱤᱡ ᱥᱟᱯᱳᱨᱴ ᱠᱚᱯᱮ, ᱢᱟᱲᱟᱝ ᱥᱮᱫ ᱪᱮᱫ ᱞᱮᱠᱟ ᱱᱩᱠᱩ ᱠᱚ ᱮᱠᱴᱤᱝᱟ ᱟᱨ ᱠᱚ ᱟᱠᱚᱣᱟᱜ ᱡᱟᱦᱟᱸ, ᱢᱟᱱᱮ, ᱡᱚᱛᱚ ᱦᱚᱲ ᱴᱷᱮᱱ ᱵᱷᱮᱜᱟᱨ ᱵᱷᱮᱜᱟᱨ ᱴᱮᱞᱮᱱᱴ ᱛᱟᱦᱮᱸ ᱠᱚᱜᱼᱟ᱾ ᱛᱚ ᱱᱩᱠᱩ ᱡᱟᱦᱟᱸ ᱞᱮᱠᱟᱨᱮ ᱟᱨ ᱢᱟᱲᱟᱝ ᱥᱮᱫ ᱵᱮᱥ ᱢᱟᱨᱟᱝ ᱯᱨᱚᱡᱮᱠᱴ ᱨᱮ ᱠᱟᱹᱢᱤ ᱠᱚ ᱧᱟᱢ ᱢᱟ ᱟᱨ ᱱᱚᱣᱟ ᱨᱮᱜᱮ ᱟᱠᱚᱣᱟᱜ ᱯᱷᱤᱭᱩᱪᱟᱨ ᱦᱚᱸᱠᱚ ᱵᱮᱱᱟᱣ ᱫᱟᱲᱮᱭᱟᱜ ᱢᱟ, ᱭᱟ ᱥᱟᱱᱛᱟᱲᱤ ᱤᱱᱰᱟᱥᱴᱨᱤ, ᱳᱰᱤᱭᱟ ᱤᱱᱰᱟᱥᱴᱨᱤ ᱠᱚᱨᱮ ᱦᱚᱸ ᱠᱟᱹᱢᱤ ᱠᱚ ᱧᱟᱢ ᱢᱟ᱾ ᱟᱨ ᱤᱧ ᱫᱚ, ᱢᱟᱱᱮ, ᱤᱧᱟᱹᱜ ᱫᱚ ᱯᱟᱹᱛᱭᱟᱹᱣ ᱢᱮᱱᱟᱜᱼᱟ ᱱᱩᱠᱩᱣᱟᱜ ᱯᱷᱤᱭᱩᱪᱟᱨ ᱫᱷᱚᱨᱮ ᱥᱟᱯᱳᱨᱴᱟᱨ ᱵᱮᱥ ᱠᱚ ᱛᱟᱦᱮᱱᱟ᱾ ᱱᱤᱦᱟᱹᱛᱤ, ᱱᱤᱦᱟᱹᱛᱤ᱾ ᱱᱤᱦᱟᱹᱛᱤ ᱱᱟᱦᱟᱜ ᱢᱟᱲᱟᱝ ᱥᱮᱫ ᱠᱚ ᱥᱮᱱ ᱦᱤᱡᱩᱜᱼᱟ᱾ ᱮᱠᱴᱤᱝ ᱢᱟ ᱡᱚᱛᱚ ᱦᱚᱲ ᱯᱮ ᱧᱮᱞ ᱟᱠᱟᱫ ᱜᱮᱭᱟ ᱱᱩᱠᱩᱣᱟᱜ ᱚᱠᱟ ᱞᱮᱠᱟ ᱠᱚ ᱮᱠᱴ ᱮᱜᱼᱟ᱾ ᱛᱚ ᱩᱱᱟᱹᱜ ᱮᱱᱟᱨᱡᱤ ᱞᱮᱵᱮᱞ, ᱢᱟᱱᱮ, ᱟᱹᱛᱩ ᱨᱮᱱ ᱜᱤᱫᱽᱨᱟᱹ ᱛᱟᱵᱚᱱ ᱠᱚ ᱠᱚᱨᱟᱣᱮᱫ ᱠᱷᱟᱱ, ᱢᱟᱱᱮ, ᱤᱧ ᱫᱚ ᱢᱟᱲᱟᱝ ᱠᱷᱚᱱ ᱜᱮ ᱱᱩᱠᱩ ᱫᱚᱧ ᱵᱟᱲᱟᱭᱟ ᱟᱨ ᱟᱹᱰᱤ ᱵᱮᱥ ᱵᱷᱤᱰᱤᱭᱳ ᱠᱚ ᱵᱮᱱᱟᱣᱟ᱾ ᱛᱚ ᱟᱹᱵᱤᱱ ᱦᱚᱸ ᱨᱤᱠᱩᱭᱮᱥᱴ ᱯᱮᱭᱟ ᱡᱮ ᱢᱟᱲᱟᱝ ᱥᱮᱫ ᱟᱹᱠᱤᱱ ᱟᱠᱚᱣᱟᱜ ᱯᱷᱤᱭᱩᱪᱟᱨ ᱨᱮᱭᱟᱜ ᱡᱤᱢᱢᱮᱫᱟᱨᱤ ᱠᱟᱹᱴᱤᱡ ᱦᱟᱛᱟᱣ ᱧᱚᱜ ᱠᱚ, ᱟᱵᱚ ᱡᱚᱛᱚ ᱦᱚᱲᱟᱜ ᱠᱟᱱᱟ᱾ ᱟᱨ ᱵᱷᱟᱹᱜᱤ ᱠᱮᱨᱤᱭᱟᱨ ᱢᱤᱫᱴᱟᱝ ᱵᱮᱱᱟᱣ ᱟᱠᱚ ᱵᱤᱱ᱾ ᱟᱨ ᱟᱹᱵᱤᱱ ᱦᱚᱸ ᱟᱹᱰᱤ ᱟᱹᱰᱤ ᱥᱟᱨᱦᱟᱣ, ᱱᱤᱱᱟᱹᱜ ᱫᱷᱟᱹᱵᱤᱡ ᱟᱠᱚ ᱯᱞᱟᱴᱯᱷᱚᱨᱢ ᱢᱤᱫᱴᱟᱝ ᱱᱟᱣᱟ ᱛᱟᱹᱨᱤᱠᱟ ᱨᱮᱭᱟᱜ ᱵᱷᱤᱰᱤᱭᱳ ᱵᱤᱱ ᱵᱮᱱᱟᱣ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱮᱠᱥᱚᱱ᱾ ᱵᱟᱝ, ᱚᱛ ᱟᱨ ᱥᱮᱨᱢᱟ ᱫᱚ ᱚᱨ ᱢᱤᱫ ᱠᱟᱛᱮ ᱠᱚᱨᱛᱟᱞ ᱞᱮᱠᱟᱧ ᱪᱷᱟᱭᱚᱝ ᱜᱚᱫ ᱠᱟᱜᱼᱟ᱾ ᱟᱢ ᱫᱚ ᱪᱮᱫ ᱪᱚᱝ ᱢᱟᱹᱱᱩ ᱵᱟᱝ ᱵᱟᱲᱟᱭᱟᱢ, ᱨᱚᱲ ᱜᱟᱰᱟ ᱛᱮ ᱴᱚᱨᱚᱰᱟᱝ ᱫᱚ ᱵᱟᱠᱚ ᱚᱰᱟᱣᱟ᱾ ᱟᱨ ᱱᱚᱣᱟ ᱵᱟᱲᱟᱭ ᱞᱟᱹᱜᱤᱫ ᱛᱤᱥ ᱦᱚᱸ ᱟᱞᱚᱢ ᱦᱤᱲᱤᱧᱟ᱾ ᱭᱟ ᱜᱚᱞᱤ, ᱟᱹᱜᱩ ᱠᱟᱜ ᱛᱤᱧ ᱢᱮ ᱠᱟᱹᱯᱤ ᱟᱨ ᱯᱟᱸᱡᱟᱭᱟᱞᱟᱝ ᱢᱟᱹᱱᱩᱣᱟᱜ ᱪᱚᱴ ᱪᱩᱯᱤ᱾ ᱪᱚᱞᱚ ᱵᱷᱟᱭ, ᱧᱮᱞ ᱠᱮᱫᱮᱭᱟ ᱯᱮ, ᱟᱡᱟᱜ ᱮᱱᱟᱨᱡᱤ ᱞᱮᱵᱮᱞ ᱯᱮ ᱧᱮᱞᱮᱜᱼᱟ᱾ ᱱᱩᱭ ᱜᱤᱫᱽᱨᱟᱹ ᱫᱷᱟᱨᱟ ᱤᱱ ᱯᱷᱤᱭᱩᱪᱟᱨ ᱵᱮᱥ ᱢᱤᱫᱴᱟᱝ, ᱡᱟᱦᱟᱸ ᱞᱮᱠᱟ ᱠᱤ ᱠᱚ ᱢᱮᱱᱟ ᱥᱮ ᱟᱵᱚᱣᱟᱜ, ᱢᱟᱱᱮ, ᱱᱩᱠᱩ ᱮᱠᱴᱤᱝ ᱠᱞᱟᱥ ᱫᱷᱚᱨᱚ ᱠᱚ ᱡᱚᱭᱮᱱ ᱠᱮᱜᱼᱟ ᱡᱟᱦᱟᱱᱟᱜ, ᱛᱚ ᱱᱩᱠᱩ ᱟᱨᱦᱚᱸ ᱢᱟᱲᱟᱝ ᱥᱮᱫ ᱠᱚ ᱥᱮᱱᱚᱜᱼᱟ᱾ ᱛᱚ ᱟᱯᱮ ᱠᱚᱧ ᱥᱟᱨᱦᱟᱣ ᱯᱮᱭᱟ, ᱱᱩᱠᱩᱣᱟᱜ ᱵᱷᱤᱰᱤᱭᱳ ᱫᱷᱚᱨᱚ ᱵᱟᱯᱮ ᱧᱮᱞ ᱟᱠᱟᱫ, ᱧᱮᱞ ᱯᱮ ᱥᱮᱱ ᱠᱟᱛᱮ ᱠᱤᱭᱟᱹ ᱡᱷᱟᱨᱱᱟ ᱚᱯᱷᱤᱥᱤᱭᱟᱞ ᱨᱮ ᱟᱹᱰᱤ ᱱᱟᱯᱟᱭ ᱵᱷᱤᱰᱤᱭᱳ ᱠᱚ ᱵᱮᱱᱟᱣᱮᱫᱼᱟ᱾ ᱟᱨ ᱤᱧ ᱦᱚᱸᱧ ᱥᱟᱯᱳᱨᱴ ᱮᱫ ᱠᱚᱣᱟ ᱟᱨ ᱢᱟᱲᱟᱝ ᱥᱮᱫ ᱟᱹᱰᱤ ᱜᱟᱱ ᱥᱟᱠᱥᱮᱥ ᱧᱟᱢ ᱯᱮ ᱡᱚᱛᱚ ᱦᱚᱲ, ᱴᱷᱤᱠ ᱜᱮᱭᱟ? ᱨᱚᱯᱚᱲ ᱵᱟᱲᱟᱭᱮᱱᱟᱞᱮ ᱟᱨ ᱟᱠᱚᱣᱟᱜ ᱪᱮᱱᱮᱞ ᱦᱚᱸ ᱯᱨᱚᱢᱳᱥᱚᱱ ᱧᱚᱜ ᱠᱟᱜ ᱤᱧ ᱦᱟᱸᱜ, ᱧᱮᱞ ᱯᱮ ᱱᱟᱜ ᱥᱮᱱ ᱠᱟᱛᱮ ᱵᱷᱤᱰᱤᱭᱳ᱾ ᱟᱨ ᱵᱷᱤᱢᱚ ᱫᱚ ᱚᱠᱟ ᱠᱞᱟᱥ ᱨᱮᱢ ᱚᱞᱚᱜ ᱠᱟᱱᱟ? ᱯᱚᱧᱪᱚᱢ ᱠᱞᱟᱥ᱾ ᱵᱷᱤᱢᱚ ᱫᱚ ᱯᱚᱧᱪᱚᱢ ᱨᱮ ᱚᱞᱚᱜ ᱠᱟᱱᱟ᱾ ᱟᱨ ᱟᱢ ᱫᱚ? 8 ᱠᱞᱟᱥ᱾ ᱱᱩᱭ ᱫᱚ ᱚᱥᱴᱚᱢ ᱨᱮ ᱚᱞᱚᱜ ᱠᱟᱱᱟᱭ ᱟᱨ ᱱᱩᱭ ᱫᱚ ᱟᱹᱣᱨᱤ ᱠᱚ ᱮᱰᱢᱤᱥᱚᱱᱮᱭᱟ᱾ ᱛᱤᱱᱟᱹᱜ ᱵᱚᱭᱚᱥ ᱟᱢᱟᱜ? ᱛᱤᱱᱟᱹᱜ ᱪᱚ ᱤᱧᱟᱹᱜ᱾ ᱟᱪᱪᱷᱟ, ᱱᱮᱠᱥᱴ ᱴᱟᱭᱤᱢ ᱫᱚ ᱟᱢ ᱟᱭᱳ ᱠᱩᱞᱤ ᱠᱟᱛᱮ ᱦᱤᱡᱩᱜ ᱢᱮ, ᱛᱤᱱᱟᱹᱜ ᱵᱚᱭᱚᱥ, ᱦᱮᱸ? ᱟᱡ ᱟᱭᱳ ᱜᱮ ᱱᱟᱦᱟᱜ ᱵᱟᱰᱟᱭᱟ ᱢᱮᱱ ᱠᱮᱜᱼᱟ ᱡᱟᱦᱟᱸ ᱞᱮᱠᱟ᱾ ᱟᱨ ᱱᱩᱠᱤᱱ ᱫᱚᱠᱤᱱ ᱯᱟᱲᱦᱟᱜ ᱠᱟᱱᱟ, ᱛᱚ ᱟᱨ ᱱᱩᱭ ᱫᱚ ᱱᱟᱦᱟᱜ ᱥᱠᱩᱞ ᱨᱮ ᱟᱹᱣᱨᱤ ᱠᱚ ᱵᱷᱚᱨᱛᱤᱭᱮᱭᱟ᱾ ᱛᱚ ᱥᱠᱩᱞ ᱨᱮ ᱱᱟᱦᱟᱜ ᱠᱚ ᱵᱷᱚᱨᱛᱤᱭᱮᱭᱟ ᱱᱟᱦᱟᱜ ᱱᱩᱭ ᱫᱚ᱾ ᱛᱚ ᱞᱚᱜᱚᱱ ᱟᱭᱳ ᱢᱮᱛᱟᱭ ᱢᱮ ᱥᱠᱩᱞ ᱨᱮ ᱵᱷᱚᱨᱛᱤ ᱢᱮᱭᱟ, ᱦᱳᱭ᱾ ᱦᱳᱭ᱾ ᱴᱷᱤᱠ ᱜᱮᱭᱟ, ᱟᱹᱵᱤᱱ ᱦᱚᱸ ᱵᱮᱥ ᱴᱷᱤᱠ ᱚᱞᱚᱜ ᱵᱤᱱ ᱛᱟᱵᱚᱱ, ᱦᱮᱸ᱾ ᱟᱨ ᱱᱤᱛᱚᱜ ᱱᱟᱦᱟᱜ ᱱᱚᱰᱮ ᱠᱷᱚᱱ ᱱᱟᱦᱟᱜ ᱞᱮ ᱨᱩᱣᱟᱹᱲ ᱞᱟᱹᱜᱤᱫ ᱱᱟᱦᱟᱜ, ᱨᱚᱯᱚᱲ ᱵᱟᱲᱟ ᱧᱚᱜ ᱠᱟᱛᱮ ᱱᱩᱠᱩ ᱠᱚ ᱵᱤᱫᱟᱹᱭ ᱠᱟᱛᱮ ᱤᱧ ᱦᱚᱸ ᱱᱟᱦᱟᱜ ᱤᱧ ᱨᱩᱣᱟᱹᱲᱟ᱾ ᱟᱨ ᱠᱟᱹᱴᱤᱡ ᱠᱟᱹᱢᱤ ᱢᱮᱱᱟᱜ ᱧᱚᱜ ᱜᱮᱭᱟ ᱱᱟᱦᱟᱜ, ᱵᱟᱰᱟᱭ ᱜᱮᱭᱟ ᱯᱮ᱾ ᱪᱚᱞᱚ, ᱦᱮᱸ᱾ ᱮᱠᱪᱩᱭᱮᱞ ᱨᱮ, ᱥᱟᱹᱨᱤ ᱠᱟᱛᱷᱟᱧ ᱞᱟᱹᱭ ᱠᱷᱟᱱ, ᱱᱚᱣᱟ ᱡᱟᱦᱟᱸ ᱡᱮᱠᱮᱴ ᱢᱮᱱᱟᱜᱼᱟ, ᱤᱧ ᱦᱳᱣᱟᱭᱤᱴ ᱠᱟᱞᱟᱨ ᱡᱮᱠᱮᱴ ᱠᱤᱨᱤᱧ ᱥᱟᱱᱟ ᱞᱤᱫᱤᱧᱟ, ᱵᱟᱴ ᱱᱩᱭ ᱠᱳᱞᱠᱟᱛᱟᱭ ᱥᱮᱱ ᱞᱮᱱᱟ, ᱯᱨᱳᱜᱨᱟᱢ ᱦᱟᱱᱛᱮ ᱥᱮᱱ ᱞᱮᱱᱟ ᱢᱟᱞᱫᱟ ᱥᱮᱫ, ᱚᱸᱰᱮ ᱠᱷᱚᱱᱮ ᱠᱤᱨᱤᱧ ᱟᱹᱜᱩ ᱞᱮᱫᱟ᱾ ᱩᱱᱟᱹᱜ ᱤᱧ ᱨᱟᱹᱥᱠᱟᱹᱭᱮᱱᱟ ᱦᱚᱞᱟ, ᱦᱤᱲᱤᱧ ᱟᱠᱟᱫ ᱤᱧ ᱞᱟᱹᱭ ᱜᱮᱭᱟ, ᱟᱯᱮ ᱵᱟᱹᱧ ᱞᱟᱹᱭ ᱟᱠᱟᱫ ᱯᱮ, ᱵᱟᱴ ᱱᱚᱣᱟ ᱫᱚ ᱤᱧᱮ ᱜᱤᱯᱷᱴ ᱟᱠᱟᱫᱤᱧᱟ, ᱟᱡ ᱵᱟᱠᱷᱨᱟ ᱱᱚᱣᱟᱭ ᱟᱹᱜᱩ ᱟᱠᱟᱫ᱾ ᱟᱨ ᱚᱠᱚᱭ ᱠᱚᱯᱮ ᱞᱟᱹᱭᱮᱫ ᱛᱟᱦᱮᱸᱫ, ᱩᱨᱢᱤᱞᱟ ᱫᱚ ᱚᱠᱚᱭ ᱠᱟᱱᱟᱭ? ᱱᱩᱭ ᱫᱚ ᱤᱧᱤᱡ ᱢᱤᱥᱨᱟᱧ ᱠᱟᱱᱟᱭ᱾ ᱟᱨ ᱵᱟᱨ ᱵᱟᱨ ᱫᱚ ᱵᱟᱹᱧ ᱞᱟᱹᱭᱟ, 2 ᱥᱮᱨᱢᱟ ᱠᱷᱚᱱᱤᱧ ᱞᱟᱹᱭ ᱟᱯᱮ ᱠᱟᱱᱟ, ᱚᱠᱚᱭ ᱠᱚ ᱵᱮᱰ ᱠᱚᱢᱮᱱᱴ ᱯᱮ ᱮᱢᱮᱜᱼᱟ, ᱛᱚ ᱱᱩᱭ ᱫᱚ ᱢᱤᱥᱨᱟᱧ ᱠᱟᱱᱟᱭ, ᱵᱚᱭᱦᱟ ᱠᱟᱱᱟᱞᱤᱧ᱾ ᱛᱚ ᱵᱟᱥ ᱤᱱᱟᱹᱜ ᱜᱮ᱾ ᱟᱨ thank you ᱱᱚᱜᱼᱚ ᱱᱚᱣᱟ ᱡᱮᱠᱮᱴ ᱮᱢ ᱵᱟᱠᱷᱨᱟ᱾ ᱟᱨ ᱵᱮᱥ ᱞᱮᱠᱟ ᱜᱮ ᱥᱩᱴᱚᱜ ᱠᱟᱱᱟ᱾ ᱵᱮᱥ ᱧᱮᱞᱚᱜ ᱠᱟᱱᱟ ᱛᱚ? ᱦᱳᱭ, ᱱᱚᱣᱟ ᱡᱮᱠᱮᱴ ᱦᱳᱣᱟᱭᱤᱴ ᱠᱟᱞᱟᱨ ᱟᱨ ᱢᱤᱫᱴᱟᱝ ᱤᱧ ᱠᱤᱨᱤᱧᱟ ᱨᱮᱰ ᱠᱟᱞᱟᱨ᱾ ᱛᱚ ᱵᱟᱨᱭᱟ ᱡᱮᱠᱮᱴ ᱛᱟᱦᱮᱱ ᱠᱟᱱᱟ, ᱵᱟᱥ ᱦᱩᱭᱩᱜ ᱛᱤᱧᱟ ᱵᱞᱚᱜᱤᱝ ᱡᱟᱦᱟᱸ ᱥᱮᱫ ᱵᱟᱦᱨᱮ ᱨᱟᱵᱟᱝ ᱫᱤᱱ ᱚᱱᱛᱮ ᱫᱚ ᱴᱷᱤᱠ ᱜᱮᱭᱟ᱾ ᱟᱨ ᱟᱢᱟᱜ ᱦᱚᱸ ᱟᱹᱰᱤ ᱱᱟᱯᱟᱭ ᱜᱮᱭᱟ ᱡᱮᱠᱮᱴ᱾ ᱦᱳᱭ, ᱪᱚᱞᱚ᱾ ᱮᱠᱪᱩᱭᱮᱞᱤ ᱱᱩᱠᱩ ᱡᱚᱛᱚ ᱦᱚᱲ ᱟᱵᱛᱟᱨ ᱢᱩᱵᱷᱤ ᱧᱮᱞ ᱠᱚ ᱥᱮᱱᱚᱜ ᱠᱟᱱᱟ᱾ ᱟᱞᱮ ᱢᱤᱫ ᱫᱤᱱ ᱞᱮ ᱯᱞᱟᱱ ᱞᱮᱜᱼᱟ, ᱥᱟᱹᱜᱩᱱ ᱛᱮᱞᱮ ᱟᱵᱛᱟᱨ ᱞᱮ ᱧᱮᱞᱟ, ᱚᱠᱟᱨᱮ? ᱵᱷᱩᱵᱽᱱᱮᱥᱚᱨ ᱨᱮ᱾ ᱵᱟᱴ ᱩᱱᱠᱩ ᱪᱮᱫ ᱠᱚ ᱪᱤᱠᱟᱹ ᱟᱠᱟᱫᱼᱟ, ᱥᱟᱛᱭᱚᱢ ᱮ ᱢᱮᱛᱟᱫ ᱞᱮᱭᱟ, "ᱵᱟᱝᱟ, ᱵᱟᱵᱚ ᱧᱮᱞᱟ, ᱵᱮᱥ ᱯᱷᱤᱞᱢ ᱵᱟᱝ ᱠᱟᱱᱟ", ᱦᱟᱱᱟ ᱱᱚᱣᱟ ᱪᱮᱫ ᱠᱚᱪᱚ ᱢᱟᱭᱤᱱᱰ ᱰᱟᱭᱵᱷᱟᱨᱴ ᱠᱟᱛᱮ ᱟᱹᱜᱩ ᱠᱮᱫ ᱞᱤᱧᱟᱭ᱾ ᱟᱨ ᱟᱡ ᱫᱚ ᱢᱟᱲᱟᱝ ᱨᱮ 17 ᱛᱟᱹᱨᱤᱠᱷ ᱨᱮ ᱥᱟᱛᱭᱚᱢ ᱢᱩᱵᱷᱤ ᱧᱮᱞ ᱟᱠᱟᱫᱼᱟᱭ᱾ ᱟᱨ ᱱᱩᱠᱩ ᱛᱮᱦᱮᱧ ᱠᱚ ᱥᱮᱱᱚᱜ ᱠᱟᱱᱟ, ᱱᱩᱠᱩ ᱦᱚᱸ ᱤᱧ ᱠᱚ ᱵᱟᱹᱜᱤᱭᱟᱹᱧ ᱠᱟᱱᱟ, ᱤᱧ ᱦᱟᱸᱜ ᱮᱠᱞᱟ ᱦᱟᱸᱜ ᱨᱟᱸᱪᱤ ᱵᱟᱝᱠᱷᱟᱱ ᱡᱟᱦᱟᱸ ᱥᱮᱫ ᱨᱮᱜᱮ ᱦᱟᱸᱜ ᱢᱩᱵᱷᱤᱧ ᱧᱮᱞᱟ᱾ ᱮᱠᱪᱩᱭᱮᱞ ᱨᱮ ᱱᱚᱣᱟ ᱢᱳᱵᱟᱭᱤᱞ ᱛᱤᱧ 3 ᱫᱤᱱ ᱦᱩᱭᱱᱟ, ᱡᱚᱠᱷᱚᱱ ᱯᱩᱨᱤᱧ ᱥᱮᱱ ᱞᱮᱱᱟ, ᱨᱟᱹᱯᱩᱫ ᱟᱠᱟᱱᱟ ᱛᱤᱧ᱾ ᱱᱚᱣᱟ ᱨᱤᱯᱮᱭᱟᱨ ᱵᱟᱠᱷᱨᱟᱧ ᱦᱮᱡ ᱟᱠᱟᱱᱟ ᱱᱚᱰᱮ ᱢᱳᱵᱟᱭᱤᱞ ᱥᱴᱳᱨ ᱤᱧ ᱦᱮᱡ ᱟᱠᱟᱱᱟ ᱨᱤᱯᱮᱭᱟᱨ ᱵᱟᱠᱷᱨᱟ᱾ ᱱᱚᱣᱟ ᱯᱷᱳᱱ ᱵᱮᱜᱚᱨ ᱤᱧᱟᱹᱜ ᱞᱟᱭᱤᱯᱷ ᱫᱚ ᱟᱫᱷᱩᱨᱟ ᱜᱮᱭᱟ, ᱪᱮᱫᱟᱜ ᱥᱮ ᱤᱧᱟᱹᱜ ᱢᱚᱛᱞᱚᱵ ᱠᱮᱨᱤᱭᱟᱨ ᱠᱟᱱᱟ ᱱᱚᱣᱟ ᱫᱚ᱾ ᱟᱨ ᱱᱚᱣᱟ ᱨᱮᱜᱮ ᱡᱚᱛᱚᱣᱟᱜ ᱰᱚᱠᱩᱢᱮᱱᱴᱥ ᱠᱚ ᱡᱚᱛᱚᱣᱟᱜ ᱛᱤᱧ ᱢᱮᱱᱟᱜᱼᱟ᱾ ᱟᱨ ᱱᱚᱣᱟ ᱯᱷᱳᱱ ᱫᱷᱚᱨᱚ ᱰᱮᱰ ᱮᱱᱟ, ᱮᱱᱠᱷᱟᱱ ᱤᱧᱟᱹᱜ ᱟᱹᱰᱤ ᱢᱟᱨᱟᱝ, ᱢᱟᱱᱮ ᱟᱹᱰᱤ ᱢᱟᱨᱟᱝ ᱞᱚᱥ ᱦᱩᱭ ᱫᱟᱲᱮᱭᱟᱜᱼᱟ᱾ ᱟᱹᱰᱤ ᱢᱟᱨᱟᱝ ᱠᱷᱟᱡᱟᱱᱟ ᱠᱚ ᱩᱠᱩ ᱠᱟᱛᱮᱧ ᱫᱚᱦᱚ ᱟᱠᱟᱫ ᱱᱚᱣᱟ ᱵᱷᱤᱛᱤᱨ ᱨᱮ᱾ ᱯᱷᱳᱱ ᱵᱚᱱ ᱨᱤᱯᱮᱭᱟᱨ ᱞᱮᱜᱮ, ᱦᱤᱡᱩᱜ ᱯᱮ᱾ ᱥᱳ ᱡᱩᱫᱤ ᱥᱟᱹᱨᱤ ᱠᱟᱛᱷᱟᱧ ᱞᱟᱹᱭᱟ, ᱱᱚᱣᱟ ᱢᱮᱥᱟ 10 ᱴᱟᱭᱤᱢ, 10 ᱴᱟᱭᱤᱢ ᱤᱧ ᱚᱱᱟ ᱰᱤᱥᱯᱞᱮᱧ ᱪᱮᱧᱡᱽ ᱟᱠᱟᱫᱼᱟ, 10 ᱵᱟᱨᱤᱧ ᱪᱮᱧᱡᱽ ᱟᱠᱟᱫᱼᱟ᱾ ᱪᱮᱫᱟᱜ ᱥᱮ ᱚᱱᱟ ᱨᱮᱜᱮ ᱡᱚᱛᱚᱣᱟᱜ, ᱢᱟᱱᱮ ᱵᱮᱝᱠ ᱮᱠᱟᱣᱩᱱᱴ ᱠᱚ ᱞᱤᱝᱠ ᱢᱮᱱᱟᱜᱼᱟ᱾ ᱟᱨ ᱚᱱᱟ ᱠᱷᱟᱹᱛᱤᱨ 10 ᱫᱷᱟᱣ ᱰᱤᱥᱯᱞᱮ ᱪᱮᱧᱡᱽ ᱦᱩᱭ ᱟᱠᱟᱱ᱾ ᱚᱨᱤᱡᱤᱱᱟᱞ ᱰᱤᱥᱯᱞᱮ ᱛᱟᱯᱮ ᱯᱷᱳᱱ ᱨᱮᱭᱟᱜ ᱢᱤᱫ ᱫᱷᱟᱣ ᱯᱚᱥᱟᱜ ᱟᱠᱟᱱᱟ, ᱢᱟᱱᱮ ᱵᱟᱨ ᱵᱟᱨ, ᱵᱟᱨ ᱵᱟᱨ, 2 ᱢᱟᱹᱦᱱᱟᱹ, 1 ᱢᱟᱹᱦᱱᱟᱹ ᱨᱮ ᱯᱚᱥᱟᱜᱚᱜᱼᱟ᱾ ᱟᱨ ᱥᱟᱱᱛᱩᱱᱩ ᱥᱤᱝ ᱱᱚᱰᱮ ᱦᱮᱡ ᱟᱠᱟᱱᱟ, ᱱᱩᱭ ᱥᱟᱞᱟᱜ ᱤᱧ ᱫᱟᱬᱟᱱ ᱠᱟᱱᱟ᱾ ᱟᱨ ᱪᱮᱫ ᱤᱧ ᱢᱮᱱᱟ, ᱱᱤᱛᱚᱝ ᱱᱩᱭ ᱵᱤᱨᱭᱟᱱᱤ ᱠᱷᱟᱣᱟ ᱤᱫᱤᱭᱤᱧ ᱠᱟᱱᱟ᱾ ᱤᱧᱟᱹᱜ ᱯᱷᱳᱱ ᱯᱮ ᱢᱟ ᱵᱟᱭ ᱪᱟᱞᱟᱜ ᱠᱟᱱᱟ, ᱮᱴᱤᱮᱢ ᱨᱮ ᱯᱩᱭᱥᱟᱹ ᱵᱟᱹᱱᱩᱜᱼᱟ᱾ ᱱᱩᱭ ᱵᱤᱨᱭᱟᱱᱤ ᱡᱚᱢ ᱦᱚᱪᱚ, thank you for biryani. ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱜᱟᱯᱟ ᱨᱟᱸᱪᱤ ᱥᱮᱱᱚᱜ ᱠᱟᱱᱟ, ᱨᱟᱸᱪᱤ ᱨᱮᱵᱚᱱ ᱧᱟᱯᱟᱢᱟ᱾